ᱯᱩᱭᱞᱩ ᱨᱮ ᱨᱤᱞᱟᱹᱢᱟᱞᱟ ᱴᱤ ᱯᱟᱦᱴᱟ ᱠᱷᱚᱱ ᱤᱧ ᱜᱮ ᱵᱟᱝ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱠᱷᱚᱵᱚᱨ ᱫᱚ ᱦᱩᱭᱩᱜ ᱵᱷᱚᱸᱡᱽ ᱠᱩᱞ ᱯᱟᱹᱰᱩᱨᱟᱢ ᱦᱮᱢᱵᱨᱚᱢ ᱟᱹᱭᱩᱨ ᱛᱮ ᱢᱚᱭᱩᱨᱵᱷᱚᱸᱡᱽ ᱨᱮᱱᱟᱜ ᱠᱚᱨᱚᱧᱡᱤᱭᱟᱹ ᱵᱚᱱᱚᱛ ᱠᱷᱟᱹᱱᱰᱤᱭᱟᱫᱷᱚᱨ ᱟᱛᱳ ᱨᱮ ᱯᱮᱥᱟ ᱫᱷᱤᱨᱤ ᱵᱤᱫ ᱥᱟᱹᱜᱩᱱ ᱮᱱᱟ, ᱡᱟᱦᱟᱸ ᱫᱚ ᱟᱹᱫᱤᱵᱟᱹᱥᱤ ᱠᱚ ᱞᱟᱹᱜᱤᱫ ᱯᱷᱤᱯᱛᱷ ᱥᱤᱰᱩᱞ ᱮᱨᱤᱭᱟ ᱨᱮ 244(1) ᱫᱷᱟᱨᱟ ᱛᱮ ᱥᱚᱥᱟᱥᱚᱱ ᱵᱮᱵᱚᱥᱛᱷᱟ ᱞᱟᱹᱜᱩᱜ ᱢᱟ, ᱟᱵᱚᱣᱟᱜ ᱟᱛᱳ ᱨᱮ ᱟᱵᱚ ᱜᱮ ᱨᱟᱡᱽ ᱢᱮᱱᱛᱮ ᱵᱚᱱ ᱞᱮᱠᱷᱟᱜ ᱢᱟ᱾ ᱢᱟ ᱛᱚᱵᱮ ᱚᱸᱰᱮᱱᱟᱜ ᱵᱷᱤᱰᱤᱭᱳ ᱵᱚᱱ ᱧᱮᱞ ᱧᱚᱜ ᱞᱮᱜᱮ᱾ ᱠᱳᱞᱠᱟᱛᱟ ᱛᱟᱦᱮᱸ ᱠᱟᱱᱟ ᱵᱷᱟᱨᱚᱛ ᱵᱚᱨᱥᱚ ᱨᱮᱱᱟᱜ ᱨᱟᱡᱽᱫᱷᱟᱱᱤ᱾ ᱠᱳᱞᱠᱟᱛᱟ ᱛᱟᱦᱮᱸ ᱠᱟᱱᱟ ᱨᱟᱡᱽᱫᱷᱟᱱᱤ ᱟᱨ ᱯᱟᱴᱱᱟ ᱛᱟᱦᱮᱸ ᱠᱟᱱᱟ ᱦᱟᱭᱠᱳᱨᱴ᱾ ᱛᱮᱦᱮᱧ ᱩᱲᱤᱥᱥᱟ ᱨᱮᱱᱟᱜ ᱦᱟᱭᱠᱳᱨᱴ, ᱟᱯᱮ ᱚᱠᱚᱭ ᱯᱮ ᱵᱟᱲᱟᱭᱟ, ᱚᱠᱚᱭ ᱠᱚ ᱚᱞᱚᱜ ᱠᱚ ᱟᱞᱚᱯᱮ ᱞᱟᱹᱭᱟ᱾ ᱟᱯᱮ ᱳᱰᱤᱥᱟ ᱨᱮᱱᱟᱜ ᱦᱟᱭᱠᱳᱨᱴ ᱨᱮᱫᱚ ᱚᱠᱟᱨᱮ? ᱦᱮᱸ? ᱛᱮᱦᱮᱧ ᱳᱰᱤᱥᱟ ᱨᱮᱱᱟᱜ ᱦᱟᱭᱠᱳᱨᱴ ᱡᱮᱢᱛᱤ ᱟᱯᱮ ᱱᱚᱰᱮᱱᱟᱜ ᱠᱚᱨᱚᱧᱡᱤᱭᱟ ᱨᱮᱱᱟᱜ ᱠᱳᱨᱴ ᱫᱚ ᱚᱠᱟᱨᱮ ᱢᱮᱱᱟᱜᱼᱟ? ᱟᱯᱮ ᱯᱮ ᱵᱚᱫᱢᱟᱥ ᱞᱮᱠᱷᱟᱱ ᱚᱠᱟ ᱨᱮᱠᱚ ᱥᱟᱵ ᱤᱫᱤᱭᱮᱫ ᱯᱮᱭᱟ? ᱚᱠᱟ ᱨᱮᱠᱚ ᱥᱟᱵ ᱤᱫᱤᱭᱮᱫ ᱯᱮᱭᱟ? ᱵᱟᱹᱨᱯᱟᱫᱟ ᱰᱟᱭᱨᱮᱠᱴ᱾ ᱢᱟᱲᱟᱝ ᱢᱟ ᱠᱚᱨᱚᱧᱡᱤᱭᱟ ᱠᱚ ᱤᱫᱤᱭᱮᱫ ᱯᱮᱭᱟ ᱥᱮ? ᱦᱮᱸ? ᱛᱚ ᱚᱱᱠᱟ ᱩᱱ ᱡᱚᱠᱷᱚᱱ ᱪᱟᱞᱟᱣᱮᱱ ᱯᱷᱮᱵᱽᱨᱩᱣᱟᱨᱤ 6, 2023 ᱦᱤᱞᱚᱜ ᱨᱟᱭᱨᱚᱝᱯᱩᱨ ᱜᱩᱸᱰᱩᱨᱤᱭᱟᱹ ᱴᱷᱮᱱ ᱡᱷᱟᱨᱠᱷᱚᱸᱰ ᱢᱩᱠᱛᱤ ᱢᱳᱨᱪᱟ ᱯᱟᱦᱴᱟ ᱠᱷᱚᱱ ᱥᱚᱦᱤᱫ ᱫᱤᱵᱚᱥ ᱢᱟᱱᱟᱣ ᱦᱩᱭᱮᱱᱟ᱾ ᱦᱟᱡᱟᱨ ᱦᱟᱡᱟᱨ ᱦᱚᱲ ᱦᱮᱡ ᱠᱟᱛᱮᱫ ᱥᱚᱦᱤᱫ ᱟᱠᱟᱱ ᱵᱤᱨ ᱠᱚᱣᱟᱜ ᱡᱟᱭᱜᱟ ᱴᱷᱮᱱ ᱜᱚᱰ ᱡᱚᱦᱟᱨ ᱥᱟᱶᱛᱮ ᱛᱷᱩᱢ ᱟᱹᱥᱤᱥ ᱠᱚ ᱦᱟᱛᱟᱣ ᱠᱮᱫᱼᱟ᱾ ᱵᱟᱰᱟᱭ ᱜᱮᱭᱟᱵᱚᱱ, ᱱᱚᱰᱮ ᱜᱩᱸᱰᱩᱨᱤᱭᱟᱹ ᱴᱷᱮᱱ ᱫᱚ 1949 ᱢᱚᱥᱤᱦᱟ ᱯᱷᱮᱵᱽᱨᱩᱣᱟᱨᱤ 6 ᱛᱟᱹᱨᱤᱠᱷ ᱦᱤᱞᱚᱜ ᱟᱹᱫᱤᱵᱟᱹᱥᱤ ᱠᱚ ᱢᱤᱫᱴᱟᱝ ᱢᱚᱦᱟᱥᱚᱵᱷᱟ ᱠᱚ ᱫᱩᱲᱩᱵ ᱞᱮᱱ ᱛᱟᱦᱮᱸᱫ, ᱡᱮᱢᱚᱱ ᱢᱚᱭᱩᱨᱵᱷᱚᱸᱡᱽ ᱫᱚ ᱥᱚᱛᱚᱱᱛᱨᱚ ᱜᱚᱱᱚᱡᱟᱛᱚ ᱨᱟᱡᱽᱡᱚ ᱛᱟᱦᱮᱱ ᱢᱟ ᱟᱨ ᱳᱰᱤᱥᱟ ᱥᱟᱞᱟᱜ ᱫᱚ ᱟᱞᱚ ᱢᱮᱥᱟᱜ ᱢᱟ᱾ ᱩᱱ ᱡᱚᱦᱚᱜ ᱳᱰᱤᱥᱟ ᱨᱤᱱᱤᱡ ᱫᱤᱠᱩ ᱥᱚᱨᱠᱟᱨ ᱥᱮᱸᱜᱮᱞ ᱴᱩᱴᱤ ᱛᱮᱨᱟᱝ ᱠᱟᱛᱮᱫ ᱦᱚᱲᱮ ᱜᱚᱡ ᱞᱮᱫ ᱠᱚᱣᱟ᱾ ᱟᱨ ᱱᱚᱣᱟ ᱢᱟᱨᱟᱝ ᱯᱮᱲᱟ ᱞᱮᱠᱟ ᱛᱮᱫᱚ ᱥᱮᱴᱮᱨ ᱠᱤᱱ ᱛᱟᱦᱮᱸᱭᱟ ᱱᱚᱣᱟ ᱢᱤᱫᱩᱱ ᱨᱮ JMM state president ᱚᱧᱡᱚᱱᱤ ᱥᱚᱨᱮᱱ᱾ ᱢᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱧᱚᱜ ᱞᱮᱜᱮ᱾ ᱟᱨ ᱟᱵᱚᱣᱟᱜ ᱱᱚᱣᱟ ᱫᱟᱲᱮ ᱫᱚ ᱪᱤᱞᱤ ᱦᱚᱸ ᱵᱟᱠᱚ ᱨᱟᱹᱯᱩᱫ ᱫᱟᱲᱮᱭᱟᱜᱼᱟ, ᱚᱱᱠᱟ ᱤᱧᱟᱹᱜ ᱟᱥᱟ ᱢᱮᱱᱟᱜᱼᱟ᱾